ᱫᱤᱱᱟᱹᱢ ᱠᱷᱚᱵᱚᱨ ᱧᱮᱞ ᱥᱟᱱᱟᱢ ᱠᱚᱜᱮ ᱥᱟᱹᱜᱩᱱ ᱫᱟᱨᱟᱢ, ᱟᱥᱚᱜ ᱠᱟᱹᱱᱟᱹᱧ ᱥᱟᱱᱟᱢ ᱠᱚᱜᱮ ᱱᱟᱯᱟᱭ ᱜᱮ ᱢᱮᱱᱟᱜ ᱵᱚᱱ ᱟᱨ ᱫᱤᱱᱟᱹᱢ ᱫᱤᱱ ᱫᱤᱱᱟᱹᱢ ᱠᱷᱚᱵᱚᱨ ᱵᱚᱱ ᱧᱮᱞ ᱮᱫᱟ᱾ ᱪᱚ ᱢᱮᱱᱠᱷᱟᱱ ᱛᱮᱦᱮᱧ ᱦᱚᱸ ᱢᱤᱫ ᱱᱟᱣᱟ ᱠᱷᱚᱵᱚᱨ ᱟᱹᱜᱩ ᱠᱟᱛᱮ ᱟᱯᱮ ᱠᱚ ᱥᱟᱢᱟᱝ ᱨᱮ ᱦᱮᱡ ᱥᱮᱴᱮᱨ ᱦᱩᱭ᱾ ᱡᱚᱦᱟᱨ ᱥᱟᱱᱟᱢ ᱠᱚ᱾ ᱤᱧᱟᱹᱜ ᱧᱩᱛᱩᱢ ᱯᱟᱨᱵᱚᱛᱤ ᱠᱤᱥᱠᱩ᱾ ᱵᱤᱨ ᱵᱤᱨᱥᱟ ᱢᱩᱱᱰᱟᱭ ᱞᱟᱹᱭ ᱦᱚᱴᱚ ᱞᱮᱫ ᱚᱱᱟ ᱠᱟᱛᱷᱟ ᱤᱧᱤᱧ ᱞᱟᱹᱭᱟ᱾ ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱟᱛᱳ ᱨᱮ ᱢᱟᱹᱡᱷᱤ ᱯᱟᱨᱜᱟᱱᱟ ᱨᱟᱡᱽ᱾ ᱛᱤᱦᱤᱧ ᱜᱮ ᱠᱟᱹᱢᱤ ᱢᱮ, ᱜᱟᱯᱟ ᱯᱟᱪᱮ ᱮᱢ ᱜᱩᱡᱩᱜᱼᱟ᱾ ᱱᱚᱝᱠᱟᱱᱟᱜ ᱠᱟᱹᱢᱤ ᱢᱮ, ᱜᱚᱡ ᱠᱟᱛᱮ ᱦᱚᱸ ᱵᱟᱢ ᱜᱩᱡᱩᱜᱼᱟ᱾ ᱥᱟᱱᱟᱢ ᱫᱷᱟᱹᱨᱛᱤ ᱡᱟᱠᱟᱛ ᱥᱟᱶ ᱥᱟᱶᱛᱮ ᱟᱹᱰᱤ ᱨᱟᱹᱥᱠᱟᱹ ᱟᱨ ᱡᱟᱠᱡᱚᱢᱚᱠ ᱥᱟᱞᱟᱜ ᱛᱮ ᱵᱤᱨᱥᱟ ᱢᱩᱱᱰᱟ ᱡᱟᱱᱟᱢ ᱢᱟᱦᱟ ᱠᱚ ᱢᱟᱱᱟᱣ ᱵᱟᱛᱟᱣ ᱠᱮᱫᱟ ᱥᱟᱱᱛᱟᱲ ᱡᱮᱜᱮᱛ ᱵᱤᱨᱫᱟᱹᱜᱟᱲ ᱨᱮᱱ ᱯᱟᱹᱴᱷᱩᱣᱟᱹ ᱢᱟᱹᱭ ᱵᱟᱹᱵᱩ ᱟᱨ ᱢᱟᱪᱮᱛ ᱢᱟᱪᱮᱛᱟᱹᱱᱤ ᱠᱚ᱾ ᱵᱟᱝᱢᱟ ᱵᱟᱲᱟᱭ ᱧᱟᱢ ᱟᱠᱟᱱᱟ, ᱪᱟᱞᱟᱱ 15 ᱱᱚᱵᱷᱮᱢᱵᱚᱨ ᱦᱤᱞᱳᱜ ᱱᱚᱨᱛᱷ ᱵᱮᱝᱜᱚᱞ ᱥᱟᱱᱛᱟᱲ ᱤᱭᱩᱱᱤᱵᱷᱟᱨᱥᱤᱴᱤ ᱠᱮᱢᱯᱟᱥ ᱢᱮᱱᱮᱠ ᱢᱟᱞᱫᱟ ᱡᱮᱞᱟ ᱳᱞᱰ ᱢᱟᱞᱫᱟ ᱨᱟᱭᱞᱟᱯᱟᱲᱟ ᱥᱟᱱᱛᱟᱲ ᱤᱭᱩᱱᱤᱵᱷᱟᱨᱥᱤᱴᱤ ᱠᱮᱢᱯᱟᱥ ᱨᱮᱱ ᱯᱟᱹᱴᱷᱩᱣᱟᱹ ᱢᱟᱹᱭ ᱵᱟᱹᱵᱩ ᱟᱨ ᱢᱟᱪᱮᱛ ᱢᱟᱪᱮᱛᱟᱹᱱᱤ ᱠᱚ ᱟᱹᱰᱤ ᱨᱟᱹᱥᱠᱟᱹ ᱟᱨ ᱡᱟᱠᱡᱚᱢᱚᱠ ᱥᱟᱞᱟᱜ ᱛᱮ ᱵᱤᱨᱥᱟ ᱢᱩᱱᱰᱟ ᱡᱟᱱᱟᱢ ᱢᱟᱦᱟ ᱠᱚ ᱢᱟᱱᱟᱣ ᱵᱟᱛᱟᱣ ᱠᱮᱫᱟ᱾ ᱩᱱ ᱦᱤᱞᱳᱜ ᱵᱤᱨᱥᱟ ᱢᱩᱱᱰᱟ ᱡᱟᱱᱟᱢ ᱢᱟᱦᱟ ᱢᱟᱱᱟᱣ ᱵᱟᱛᱟᱣ ᱟᱠᱷᱲᱟ ᱨᱮ ᱥᱚᱦᱚᱨ ᱥᱮᱴᱮᱨ ᱠᱤᱱ ᱛᱟᱦᱮᱸ ᱠᱟᱱᱟ ᱚᱞ ᱳᱭᱮᱥᱴ ᱵᱮᱝᱜᱚᱞ ᱟᱹᱫᱤᱵᱟᱹᱥᱤ ᱥᱴᱩᱰᱮᱱᱴ ᱤᱭᱩᱱᱤᱭᱚᱱ ᱨᱮᱱ ᱪᱮᱭᱟᱨᱢᱮᱱ ᱨᱚᱵᱤᱱ ᱢᱟᱱᱰᱤ, ᱡᱳᱥᱮᱯᱷ ᱢᱟᱱᱰᱤ, ᱢᱩᱱᱥᱤ ᱢᱟᱱᱰᱤ, ᱥᱩᱡᱤᱛ ᱢᱟᱱᱰᱤ, ᱟᱞᱚᱛᱤ ᱦᱟᱸᱥᱫᱟ ᱟᱨ ᱚᱱᱟ ᱥᱟᱶ ᱥᱟᱶᱛᱮ ᱥᱚᱦᱚᱨ ᱥᱮᱴᱮᱨ ᱠᱚ ᱛᱟᱦᱮᱸ ᱠᱟᱱᱟ ᱟᱨᱦᱚᱸ ᱟᱹᱰᱤ ᱟᱭᱢᱟ ᱢᱟᱪᱮᱛ ᱢᱟᱪᱮᱛᱟᱹᱱᱤ ᱟᱨ ᱯᱟᱹᱴᱷᱩᱣᱟᱹ ᱠᱚᱲᱟ ᱠᱩᱲᱤ ᱠᱚ᱾ ᱟᱨ ᱩᱱ ᱦᱤᱞᱳᱜ ᱚᱱᱟ ᱢᱟᱱᱟᱣ ᱵᱟᱛᱟᱣ ᱟᱠᱷᱲᱟ ᱨᱮ ᱱᱚᱣᱟ ᱠᱚ ᱤᱫᱤ ᱠᱟᱛᱮ ᱚᱸᱰᱮ ᱥᱮᱴᱮᱨ ᱞᱮᱱ ᱜᱚᱢᱠᱮ ᱠᱚ ᱪᱮᱫ ᱠᱚ ᱞᱟᱹᱭ ᱠᱮᱫᱟ, ᱫᱮᱞᱟᱝ ᱵᱚᱱ ᱟᱸᱡᱚᱢ ᱞᱮᱜᱮ ᱟᱠᱚᱣᱟᱜ ᱢᱚᱪᱟ ᱠᱷᱚᱱᱟᱜ ᱜᱮ᱾ ᱪᱮᱫ ᱫᱤᱱ ᱵᱚᱱ ᱢᱟᱱᱟᱣ ᱵᱟᱛᱟᱣᱮᱜᱼᱟ, ᱱᱚᱣᱟ ᱡᱚᱛᱚ ᱦᱚᱲᱛᱮ ᱟᱵᱚ ᱵᱚᱱ ᱵᱤᱪᱟᱹᱨᱟ᱾ ᱪᱮᱫᱟᱜ ᱥᱮ ᱛᱤᱦᱤᱧ ᱫᱤᱱ ᱫᱚ ᱪᱮᱫ ᱞᱮᱠᱟᱱ ᱫᱤᱱ ᱠᱟᱱᱟ ᱟᱨ ᱪᱮᱫᱟᱜ ᱵᱚᱱ ᱢᱟᱱᱟᱣᱮᱫᱼᱟ? ᱱᱚᱣᱟ ᱨᱮᱱᱟᱜ ᱡᱚᱥ ᱟᱨ ᱡᱚᱛᱷᱟᱛ ᱠᱟᱛᱷᱟ ᱫᱚ ᱦᱩᱭᱩᱜ ᱠᱟᱱᱟ, ᱛᱤᱦᱤᱧ ᱫᱤᱱ ᱨᱮ ᱡᱟᱦᱟᱸ ᱫᱚ ᱵᱷᱚᱜᱚᱵᱟᱱ ᱵᱤᱨᱥᱟ ᱢᱩᱱᱰᱟ ᱦᱩᱞ ᱦᱩᱞᱟᱱ ᱢᱤᱫᱴᱮᱱᱮ ᱠᱚᱨᱟᱣ ᱞᱮᱫᱟ ᱪᱷᱳᱴᱳ ᱱᱟᱜᱽᱯᱩᱨ ᱴᱮᱱᱮᱱᱥᱤ ᱨᱮ, ᱟᱨ ᱚᱱᱟ ᱴᱮᱱᱮᱱᱥᱤ ᱨᱮ ᱞᱟᱹᱲᱦᱟᱹᱭ ᱠᱟᱛᱮ ᱤᱝᱨᱮᱡᱽ ᱥᱚᱸᱜᱮ ᱛᱩᱯᱩᱫ ᱛᱟᱯᱟᱢ ᱠᱟᱛᱮ ᱪᱷᱳᱴᱳ ᱱᱟᱜᱽᱯᱩᱨ ᱮ ᱡᱤᱛᱠᱟᱹᱨᱟᱜ ᱵᱚᱱᱟ ᱡᱷᱟᱲᱠᱷᱚᱸᱰ ᱫᱤᱥᱚᱢ᱾ ᱟᱨ ᱡᱷᱟᱲᱠᱷᱚᱸᱰ ᱫᱤᱥᱚᱢ ᱨᱮᱱ ᱡᱟᱦᱟᱸ ᱪᱟᱸᱫᱳ ᱵᱚᱸᱜᱟ ᱞᱮᱠᱟ ᱠᱚ ᱢᱟᱱᱟᱣᱮᱭᱟ ᱟᱵᱚᱨᱮᱱ ᱵᱷᱚᱜᱚᱵᱟᱱ ᱵᱤᱨᱥᱟ ᱢᱩᱱᱰᱟ᱾ ᱛᱚ ᱛᱤᱦᱤᱧ ᱱᱩᱭ ᱵᱤᱨᱥᱟ ᱢᱩᱱᱰᱟ ᱡᱟᱱᱟᱢ ᱢᱟᱦᱟ 15 ᱱᱚᱵᱷᱮᱢᱵᱚᱨ, ᱟᱨ ᱚᱱᱟ ᱥᱟᱶᱛᱮ ᱡᱟᱦᱟᱸ ᱫᱚ ᱟᱨ ᱢᱤᱫᱴᱮᱱ ᱟᱵᱚᱨᱮᱱ ᱵᱤᱨ ᱵᱟᱱᱴᱟ ᱞᱮᱠᱟᱱ ᱡᱟᱦᱟᱸ ᱞᱟᱲᱟᱱᱟᱭ ᱞᱟᱲᱟᱣ ᱞᱮᱱᱛᱮ ᱡᱷᱟᱲᱠᱷᱚᱸᱰ ᱫᱤᱥᱚᱢ ᱫᱚ ᱥᱚᱨᱠᱟᱨ ᱠᱷᱚᱱ ᱱᱟᱣᱟ ᱫᱤᱥᱚᱢ ᱞᱮᱠᱟᱛᱮ ᱪᱷᱟᱹᱴᱭᱟᱹᱨ ᱞᱮᱱᱟ 15 ᱱᱚᱵᱷᱮᱢᱵᱚᱨ ᱡᱷᱟᱲᱠᱷᱚᱸᱰ ᱫᱤᱥᱚᱢ ᱦᱚᱸ᱾ ᱟᱨ ᱩᱱᱤᱭᱟᱜ ᱧᱩᱛᱩᱢ ᱫᱚ ᱢᱟᱨᱟᱝ ᱦᱩᱞᱜᱟᱹᱨᱤᱭᱟᱹ ᱠᱟᱱᱟᱭ, ᱟᱡᱥᱩ ᱮ ᱜᱚᱴᱷᱚᱱ ᱞᱮᱫᱟ, ᱢᱤᱫᱴᱮᱱ ᱚᱞ ᱡᱷᱟᱲᱠᱷᱚᱸᱰ ᱥᱴᱩᱰᱮᱱᱴ ᱤᱭᱩᱱᱤᱭᱚᱱ, ᱚᱱᱟ ᱨᱮᱱ ᱯᱨᱚᱛᱤᱥᱴᱷᱟᱛᱟ ᱥᱮ ᱵᱮᱱᱟᱣᱤᱡ ᱫᱚᱭ ᱦᱩᱭᱩᱜ ᱠᱟᱱᱟ ᱢᱟᱱᱚᱛᱟᱱ ᱨᱟᱭᱴᱟᱨ ᱯᱷᱟᱭᱴᱟᱨ ᱥᱩᱨᱡᱚ ᱥᱤᱝ ᱵᱮᱥᱨᱟ᱾ ᱩᱱᱤ ᱦᱚᱸᱵᱚᱱ ᱥᱟᱨᱦᱟᱣᱮ ᱠᱟᱱᱟ᱾ ᱛᱤᱦᱤᱧ ᱵᱟᱱᱟᱨ ᱨᱟᱭᱴᱟᱨ, ᱵᱟᱱᱟᱨ ᱦᱚᱲ ᱜᱮ ᱱᱚᱝᱠᱟᱱ ᱵᱤᱨ ᱵᱟᱱᱴᱟ, ᱡᱟᱦᱟᱸ ᱫᱚ ᱛᱤᱦᱤᱧ ᱵᱷᱚᱜᱚᱵᱟᱱ ᱵᱤᱨᱥᱟ ᱢᱩᱱᱰᱟ, ᱩᱱᱤ ᱦᱚᱸ ᱱᱤᱱᱟᱹᱜ ᱞᱟᱹᱴᱩᱭ ᱠᱟᱹᱢᱤ ᱠᱮᱫᱟ, ᱡᱷᱟᱲᱠᱷᱚᱸᱰ ᱨᱮᱱ ᱵᱷᱚᱜᱚᱵᱟᱱ ᱞᱮᱠᱟ ᱛᱮᱠᱚ ᱢᱟᱱᱟᱣ ᱮᱫᱮ ᱠᱟᱱᱟ᱾ ᱟᱨ ᱛᱤᱦᱤᱧ ᱟᱵᱚ ᱥᱟᱭ ᱥᱟᱭ ᱡᱚᱦᱟᱨ ᱵᱚᱱ ᱪᱟᱞᱟᱭ ᱠᱟᱱᱟ ᱟᱵᱚᱨᱮᱱ ᱵᱷᱚᱜᱚᱵᱟᱱ ᱵᱤᱨᱥᱟ ᱢᱩᱱᱰᱟ᱾ ᱟᱨ ᱚᱱᱟ ᱥᱟᱛᱮ ᱠᱟᱹᱴᱤᱡ ᱢᱟᱨᱟᱝ ᱡᱚᱦᱟᱨ ᱵᱚᱱ ᱪᱟᱞᱟᱭ ᱠᱟᱱᱟ ᱨᱟᱭᱴᱟᱨ ᱯᱷᱟᱭᱴᱟᱨ ᱥᱩᱨᱡᱚ ᱥᱤᱝ ᱵᱮᱥᱨᱟ, ᱱᱚᱣᱟ ᱤᱛᱩᱱ ᱟᱥᱲᱟ ᱠᱷᱚᱱ ᱦᱚᱸ ᱩᱱᱤ ᱦᱚᱸ ᱡᱚᱦᱟᱨ ᱵᱚᱱ ᱪᱟᱞᱟᱭ ᱠᱟᱱᱟ᱾ ᱪᱮᱫᱟᱜ ᱥᱮ ᱛᱤᱦᱤᱧ ᱟᱵᱚ ᱵᱚᱱ ᱧᱮᱞᱟ ᱡᱮ ᱱᱚᱣᱟ ᱫᱤᱱ ᱡᱟᱦᱟᱸ ᱞᱟᱹᱲᱦᱟᱹᱭ ᱞᱟᱲᱟᱱᱟ ᱤᱝᱨᱮᱡᱽ ᱥᱚᱸᱜᱮ ᱛᱩᱯᱩᱫ ᱛᱟᱯᱟᱢ ᱠᱟᱛᱮ ᱡᱷᱟᱲᱠᱷᱚᱸᱰ ᱵᱮᱱᱟᱣ ᱮᱱᱟ, CNT act ᱵᱮᱱᱟᱣ ᱮᱱᱟ, ᱡᱟᱦᱟᱸ ᱫᱚ ᱥᱤᱫᱩ ᱢᱩᱨᱢᱩ ᱟᱹᱭᱩᱨ ᱛᱮ SPT act, Chhota Nagpur tenancy act ᱵᱮᱱᱟᱣ ᱮᱱᱟ ᱵᱷᱚᱜᱚᱵᱟᱱ ᱵᱤᱨᱥᱟ ᱢᱩᱱᱰᱟ ᱟᱹᱭᱩᱨ ᱛᱮ᱾ ᱟᱨ ᱡᱟᱦᱟᱸ ᱫᱚ ᱟᱵᱚ ᱱᱟᱣᱟ 15 ᱱᱚᱵᱷᱮᱢᱵᱚᱨ ᱡᱷᱟᱲᱠᱷᱚᱸᱰ ᱫᱤᱥᱚᱢ ᱟᱞᱟᱜᱽ ᱨᱟᱡᱽ ᱵᱚᱱ ᱧᱟᱢ ᱠᱮᱫᱟ, ᱱᱚᱣᱟ ᱞᱟᱹᱜᱤᱫ ᱵᱮᱱᱟᱣ ᱮᱱᱟ ᱡᱟᱦᱟᱸ ᱫᱚ ᱨᱟᱭᱴᱟᱨ ᱯᱷᱟᱭᱴᱟᱨ ᱥᱩᱨᱡᱚ ᱥᱤᱝ ᱵᱮᱥᱨᱟᱣᱟᱜ ᱟᱹᱭᱩᱨ ᱛᱮ᱾ ᱛᱟᱦᱚᱞᱮ ᱛᱤᱦᱤᱧ ᱛᱤᱱᱟᱹᱜ ᱜᱚᱨᱚᱵᱟᱱ ᱫᱤᱱ ᱠᱟᱱᱟ, ᱡᱟᱦᱟᱸ ᱫᱚ ᱥᱟᱱᱛᱟᱞ ᱤᱭᱩᱱᱤᱵᱷᱟᱨᱥᱤᱴᱤ ᱨᱮᱱ ᱦᱚᱸ ᱡᱟᱦᱟᱸ ᱵᱮᱱᱟᱣ ᱥᱮ ᱥᱛᱷᱟᱯᱚᱱᱟ ᱩᱱᱤ ᱵᱮᱱᱟᱣ ᱥᱚᱫᱚᱨ ᱠᱟᱛᱮ ᱱᱚᱰᱮ ᱵᱨᱟᱧᱪ ᱵᱚᱱ ᱟᱹᱜᱩ ᱠᱮᱜᱼᱟ᱾ ᱛᱚ ᱛᱤᱦᱤᱧ ᱛᱤᱱᱟᱹᱜ ᱜᱩᱱᱢᱟᱱ ᱥᱟᱨᱦᱟᱣ ᱫᱤᱥᱚᱢ ᱦᱚᱲ ᱵᱚᱱ ᱥᱟᱸᱫᱮᱥ ᱮᱢ ᱥᱟᱱᱟ ᱠᱟᱱᱟ᱾ ᱢᱟ ᱥᱟᱱᱟᱢ ᱦᱚᱲ ᱵᱚᱱ ᱡᱩᱢᱤᱫᱚᱜ ᱟᱨ 15 ᱱᱚᱵᱷᱮᱢᱵᱚᱨ ᱫᱚ ᱵᱷᱚᱜᱚᱵᱟᱱ ᱵᱤᱨᱥᱟ ᱢᱩᱱᱰᱟ ᱟᱨ ᱟᱵᱚ ᱡᱷᱟᱲᱠᱷᱚᱸᱰ ᱫᱤᱥᱚᱢ ᱨᱮᱱᱟᱜ ᱡᱟᱱᱟᱢ ᱢᱟᱦᱟ ᱵᱚᱱ ᱢᱟᱱᱟᱣ ᱵᱟᱛᱟᱣ ᱢᱟ᱾ ᱟᱨ ᱥᱟᱨ ᱥᱟᱹᱜᱩᱱ ᱠᱟᱹᱢᱤ ᱦᱚᱨᱟ ᱜᱚᱴᱟ ᱵᱷᱟᱨᱚᱛ ᱫᱤᱥᱚᱢ ᱨᱮ ᱡᱚᱛᱚ ᱡᱟᱭᱜᱟ ᱨᱮ ᱤᱛᱩᱱ ᱟᱥᱲᱟ ᱨᱮ ᱥᱟᱱᱟᱢ ᱦᱚᱲ ᱵᱚᱱ ᱢᱟᱱᱟᱣ ᱵᱟᱛᱟᱣ᱾ ᱪᱮᱫᱟᱜ ᱥᱮ ᱛᱤᱦᱤᱧ ᱡᱚᱛᱚ ᱡᱟᱭᱜᱟ ᱨᱮ ᱤᱛᱩᱱ ᱟᱥᱲᱟ ᱨᱮ ᱥᱟᱱᱟᱢ ᱦᱚᱲ ᱵᱚᱱ ᱢᱟᱱᱟᱣ ᱵᱟᱛᱟᱣ᱾ ᱪᱮᱫᱟᱜ ᱥᱮ ᱛᱤᱦᱤᱧ ᱱᱚᱣᱟ ᱮᱱᱮᱢ ᱵᱟᱝ ᱠᱟᱹᱴᱤᱡᱼᱟ᱾ ᱛᱚ ᱪᱮᱫ ᱨᱮ ᱟᱵᱚ ᱵᱟᱵᱚᱱ ᱵᱩᱡᱷᱟᱹᱣᱮᱜᱼᱟ? ᱡᱟᱦᱟᱸ ᱛᱤᱱᱟᱹᱜ ᱵᱤᱨ ᱟᱨ ᱟᱵᱚᱨᱮᱱ ᱦᱚᱲ ᱫᱚᱠᱚ ᱡᱟᱹᱯᱤᱫ ᱛᱷᱤᱨ ᱠᱮᱫ ᱛᱟᱵᱚᱱᱟ᱾ ᱵᱤᱨ ᱠᱚ ᱞᱟᱹᱲᱦᱟᱹᱭ ᱞᱮᱱᱟ, ᱵᱟᱝᱠᱚ ᱦᱚᱢᱚᱨ ᱦᱟᱞᱟᱝ ᱛᱮᱦᱮᱧ ᱠᱚ ᱫᱤᱥᱟᱹᱭᱮᱫ ᱠᱚ ᱛᱟᱵᱚᱱᱟ᱾ ᱛᱚ ᱛᱮᱦᱮᱧ ᱟᱵᱚ ᱯᱟᱹᱴᱷᱩᱣᱟᱹ ᱠᱩᱲᱤ ᱠᱚᱲᱟ ᱥᱤᱠᱷᱱᱟᱹᱛ ᱛᱟᱞᱟᱛᱮ ᱫᱤᱥᱚᱢ ᱨᱮ ᱪᱷᱟᱹᱴᱭᱟᱹᱨ ᱠᱟᱛᱮ ᱟᱵᱚ ᱵᱚᱱ ᱵᱟᱲᱟᱭ ᱠᱟᱛᱮ 2025 ᱚᱞᱪᱤᱠᱤ ᱢᱤᱥᱚᱱ ᱞᱟᱜᱮ ᱛᱮ ᱞᱟᱜᱮ ᱜᱚᱴᱟ ᱴᱟᱺᱰᱤ ᱵᱚᱱ ᱪᱷᱟᱹᱴᱭᱟᱹᱨᱟ ᱟᱨ ᱫᱤᱥᱚᱢ ᱛᱟᱞᱟ ᱨᱮᱵᱚᱱ ᱠᱟᱹᱢᱤᱭᱟ, ᱤᱛᱩᱱ ᱟᱥᱲᱟ ᱵᱚᱱ ᱩᱫᱽᱵᱳᱫᱚᱱᱟ ᱟᱨ ᱵᱚᱱ ᱵᱟᱰᱟᱭ ᱠᱟᱛᱮ ᱟᱹᱰᱤ ᱥᱟᱭ ᱥᱟᱭ ᱫᱤᱥᱚᱢ ᱨᱮ ᱵᱚᱪᱷᱚᱨ ᱯᱟᱨᱚᱢᱚᱜ ᱨᱮᱦᱚᱸ ᱟᱵᱚ ᱵᱚᱱ ᱢᱟᱱᱟᱣ ᱵᱟᱛᱟᱣᱟ᱾ ᱪᱟᱞᱟᱣᱮᱱ 15 ᱱᱚᱵᱷᱮᱢᱵᱚᱨ ᱦᱤᱞᱳᱜ ᱫᱷᱟᱹᱨᱛᱤ ᱡᱟᱠᱟᱛ ᱨᱮ ᱫᱤᱥᱚᱢ ᱵᱟᱵᱟ ᱵᱤᱨᱥᱟ ᱢᱩᱱᱰᱟ ᱡᱟᱱᱟᱢ ᱢᱟᱦᱟ ᱠᱚ ᱢᱟᱱᱟᱣ ᱵᱟᱛᱟᱣ ᱠᱮᱫᱟ ᱥᱟᱱᱟᱢ ᱯᱟᱠᱟᱲ ᱠᱚᱨᱮ ᱜᱮ᱾ ᱟᱨ ᱚᱱᱟ ᱞᱮᱠᱟᱛᱮ ᱯᱚᱥᱪᱤᱢ ᱵᱟᱝᱞᱟ ᱯᱚᱱᱚᱛ ᱨᱮᱱᱟᱜ ᱟᱞᱤᱯᱩᱨ ᱫᱩᱣᱟᱨ ᱨᱮᱦᱚᱸ ᱵᱤᱨᱥᱟ ᱢᱩᱱᱰᱟ ᱡᱟᱱᱟᱢ ᱢᱟᱦᱟ ᱢᱟᱱᱟᱣ ᱵᱟᱛᱟᱣ ᱥᱟᱶ ᱥᱟᱶᱛᱮ ᱵᱟᱨᱭᱟ ᱢᱩᱴᱷᱟᱹᱱ ᱦᱚᱸᱠᱚ ᱛᱷᱟᱯᱚᱱ ᱞᱮᱫ ᱛᱟᱭᱟ ᱟᱞᱤᱯᱩᱨ ᱫᱩᱣᱟᱨ ᱡᱮᱞᱟ ᱨᱮᱱ ᱵᱚᱨᱛᱚᱢᱟᱱ ᱥᱟᱥᱚᱠ ᱫᱚᱞ ᱨᱮᱱ ᱠᱟᱹᱢᱤᱭᱟᱹ ᱠᱚ᱾ ᱟᱨ ᱚᱱᱟ ᱠᱚ ᱤᱫᱤ ᱠᱟᱛᱮ ᱜᱮ ᱢᱮᱱᱮᱠ ᱵᱤᱨᱥᱟ ᱢᱩᱱᱰᱟ ᱢᱩᱴᱷᱟᱹᱱ ᱛᱷᱟᱯᱚᱱ ᱤᱫᱤ ᱠᱟᱛᱮ ᱜᱮ ᱱᱤᱛ ᱥᱟᱥᱚᱠ ᱫᱚᱞ ᱟᱨ ᱵᱤᱨᱳᱫᱷᱤ ᱫᱚᱞ ᱵᱷᱤᱛᱤᱨ ᱨᱮᱦᱚᱸ ᱠᱟᱛᱷᱟ ᱨᱟᱯᱟᱪᱟᱜ ᱛᱮᱭᱟᱨ ᱟᱠᱟᱱᱟ ᱢᱮᱱᱛᱮ ᱵᱟᱰᱟᱭ ᱧᱟᱢ ᱟᱠᱟᱱᱟ᱾ ᱟᱹᱫᱤᱵᱟᱹᱥᱤ ᱠᱚ ᱦᱩᱞᱜᱟᱹᱨᱤᱭᱟᱹ ᱤᱫᱤ ᱠᱟᱛᱮ ᱱᱚᱝᱠᱟᱱᱟᱜ ᱠᱟᱛᱷᱟ ᱨᱟᱯᱟᱪᱟᱜ ᱤᱫᱤ ᱠᱟᱛᱮ ᱡᱚᱦᱟᱨ ᱟᱹᱫᱤᱵᱟᱹᱥᱤ ᱥᱮᱱᱟ ᱯᱟᱦᱴᱟ ᱠᱷᱚᱱ ᱵᱤᱨᱳᱫᱷ ᱠᱚ ᱥᱚᱫᱚᱨ ᱟᱠᱟᱫᱟ ᱢᱮᱱᱛᱮ ᱦᱚᱸ ᱵᱟᱰᱟᱭ ᱧᱟᱢ ᱟᱠᱟᱱᱟ᱾ ᱵᱟᱝᱢᱟ ᱱᱚᱣᱟ ᱦᱚᱸ ᱵᱟᱰᱟᱭ ᱧᱟᱢ ᱟᱠᱟᱱᱟ ᱡᱮ ᱟᱹᱫᱤᱵᱟᱹᱥᱤ ᱠᱚᱣᱟᱜ ᱵᱷᱳᱴ ᱵᱮᱝᱠ ᱤᱫᱤ ᱠᱟᱛᱮ ᱜᱮ ᱱᱚᱝᱠᱟᱱᱟᱜ ᱨᱟᱡᱽᱟᱹᱨᱤ ᱠᱟᱛᱷᱟ ᱨᱟᱯᱟᱪᱟᱜ ᱫᱚ ᱛᱮᱭᱟᱨ ᱟᱠᱟᱱᱟ ᱵᱟᱨ ᱯᱟᱦᱴᱟ ᱠᱷᱚᱱ᱾ ᱟᱨ ᱱᱚᱣᱟ ᱠᱚ ᱤᱫᱤ ᱠᱟᱛᱮ ᱜᱮ ᱟᱞᱤᱯᱩᱨ ᱫᱩᱣᱟᱨ ᱠᱷᱚᱱ ᱡᱚᱦᱟᱨ ᱟᱹᱫᱤᱵᱟᱹᱥᱤ ᱥᱮᱱᱟ ᱨᱮᱱ ᱯᱚᱱᱚᱛ ᱥᱮᱠᱨᱮᱴᱟᱨᱤ ᱜᱳᱵᱤᱱᱫᱚ ᱢᱟᱱᱰᱤ ᱪᱮᱫ ᱮ ᱞᱟᱹᱭ ᱠᱟᱫᱟ, ᱫᱮᱞᱟᱝ ᱟᱭᱟᱜ ᱢᱚᱪᱟ ᱠᱷᱚᱱᱟᱜ ᱜᱮᱵᱚᱱ ᱟᱸᱡᱚᱢ ᱞᱮᱜᱮ᱾ जोहार। मैं दो शब्द बोलना चाहता हूँ उनके लिए, जो लोग अभी इस वक्त हमारे यहाँ डुअर्स पे, अलीपुर द्वार में जो लोग बिरसा मुंडा का स्टैचू के लेके अभी काफ़ी सारा बयान देखने को मिल रहा है हमें। हमारे यहाँ के बीजेपी और टीएमसी दल में आपस में बातचीत हो रहा है। तो मैं एक आदिवासी समुदाय का हूँ और मैं बिरसा मुंडा को अपना गुरु मानता हूँ। ठीक है, देखिए, हम लोग आदिवासी कभी भी दूसरे जाति के ऊपर ना ही कभी टिप्पणी की है और ना ही दूसरे जाति के कभी फ्रीडम फाइटर के, मतलब नॉन आदिवासी के कोई भी फ्रीडम फाइटर हो, उन लोगों को लेकर के हमने कोई भी मीडिया बाजी, ऐसे हम लोग कभी भी नहीं किया है। मगर यहाँ डुअर्स तराई क्षेत्र में हम लोग को देखने को मिल रहा है कि काफ़ी सारे ऐसे नेता हैं जो अपना वोट बैंक के लिए हमारे आदिवासी और आदिवासी समुदाय के जो फाइटर्स हैं, उनके स्टैचू को लेकर यहाँ पे राजनीति छिड़क रहे हैं। तो ये चीज़ हम लोग को अच्छा नहीं लग रहा है और मैं इस चीज़ का घोर विरोध करता हूँ। हमारे समाज का जो फाइटर था, फ्रीडम फाइटर, हम लोग का बिरसा मुंडा, हम उनका सम्मान करते हैं और हम लोग उनके लिए हम लोग प्रोग्राम भी किए हैं। ऐसा नहीं है कि आप लोग सोना दे दिए हैं हम लोग के लिए, बिरसा मुंडा आज भी हमारे समाज में है और था। आप लोग जिस तरह से आपस में लड़ाई कर रहे हैं बिरसा मुंडा को लेकर के, जैसे कि आपका समाज का बिरसा मुंडा था, और हमने कभी भी ऐसा नहीं देखा कि आप आपस में, आप लोग कभी अपना समाज का कोई भी ऐसे जो फाइटर है, जो अपना समाज के लिए, आपके लिए काम किया हो, आपके समाज के पूर्वजों के लिए काम किया हो, आप उनको लेकर करके आप लोग कभी भी वोट बैंक के लिए आप लोग इस तरह नहीं लड़ रहे हो। मगर आज आप लोग को आदिवासी लोगों का स्टैचू को लेकर के, आदिवासी का जो भी आदिवासी समाज में जितने भी हम लोग रहते हैं और उनके समाज में हम लोग जो भी काम करते हैं, इनके ऊपर आप लोग जो ये बात किए हैं, आप लोग अभी जिस तरह से आप लोग एक दूसरे को ब्लेम कर रहे हैं, अपमानजनक बात कर रहे हैं, ये आदिवासी समाज के लिए अच्छा नहीं है। हम लोग यही सोच रहे हैं कि हम लोग कौन सा समाज में रहते हैं। आज आप लोग सिर्फ वोट बैंक के लिए आदिवासी को इस्तेमाल कर रहे हैं, ना कि आदिवासी को आप लोग बहुत कुछ दिए हैं। आज यहाँ पर अगर सरकारी कॉलेज है, वहाँ पर आदिवासी, डुअर्स में आदिवासी भाषा को मान्यता नहीं मिला है और एक भी आदिवासी समाज के ऐसा कोई भी स्क्रिप्ट वाला कोई लैंग्वेज नहीं है जिस स्क्रिप्ट से आदिवासी को यहाँ पर पढ़ा जाए। ना ही आप लोग सादरी भाषा को यहाँ मान्यता दी है, ना ही आप लोग यहाँ पे संथाली भाषा से, नहीं ओलचिकी स्क्रिप्ट में यहाँ पे स्कूल चालू किए हैं, ना ही कुड़ुख भाषा में नहीं स्कूल चालू किए हैं। फिर आप लोग बिरसा मुंडा के स्टैचू को लेकर के इतना शोर क्यों मचा रहे हैं? मैं आदिवासी समाज के लिए मैं काम कर रहा हूँ और आदिवासी समाज से मैं जुड़ा हुआ हूँ, इसलिए मैं कहता हूँ कि आदिवासी के ऊपर इस तरह से आप लोग आदिवासी के वोट बैंक के लिए आदिवासी को इस तरह से गुमराह और आदिवासी समाज के ऊपर इस तरह अभद्र ये टिप्पणी हम लोग के लिए अच्छा नहीं हो रहा है। और मैं आदिवासी समाज के अगुवागण से कहना चाहता हूँ कि सरकार हमें कोई भी चीज़ भीख में नहीं दे रही है। हम लोग का ये संविधानिक हक है, हम लोग बहुत कुछ सरकार से चीज़ हम लोग ले सकते हैं। उनके लिए गवर्नमेंट का जो भी क्राइटेरिया है, उस पे हम लोग जाते हैं, नहीं बल्कि आप लोग हमें भीख में देते हैं। ऐसा हमारे यहाँ डुअर्स में काफ़ी बार हो रहा है और कुछ भी चीज़ सरकार से अलॉटमेंट होता है तो उस अलॉटमेंट का हमारे लीडर लोग भीख के जैसे लेते हैं। तो आदिवासी ना कभी भीख मांगता था, ना कभी आज तक भीख मांगने का नहीं सोच रहा है। आदिवासी जैसा भी है, वो अपने जगह में सही है। आदिवासी को आप लोग इस तरह अपमानजनक, आप लोग इस वोट बैंक के लिए आप लोग लड़ाई मत कीजिए, नहीं तो हम लोग युवा समाज ये जो घटना है, इस तरह से जो घटना किए जा रहे हैं, इनके खिलाफ हम लोग सख्त कदम लेंगे। और आने वाला दिन में युवा पीढ़ी जाग रहा है, आप लोग को पता चल जाएगा आप लोग को कि हम लोग अभी उस तरह से नहीं रहते हैं। हम लोग का लालन पालन और हम लोग का रहन सहन, उसमें बहुत परिवर्तन आ गया है। अब हम लोग पढ़ने लिखने लग गए हैं। ये छोटा छोटा काम करके आप लोग अपने आप को बहुत बड़ा लीडर मत समझिए।